ᱥᱟᱱᱟᱢ ᱠᱚ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱛᱚ ᱛᱮᱦᱮᱧ ᱱᱚᱜᱼᱚᱭ ᱯᱮ ᱧᱮᱞ ᱠᱮᱜᱼᱟ᱾ ᱦᱟᱯᱮ ᱟᱹᱣᱨᱤᱧ ᱡᱚᱦᱟᱨᱟ᱾ ᱦᱮᱸ? ᱟᱹᱣᱨᱤᱧ ᱡᱚᱦᱟᱨᱟ᱾ ᱡᱚᱦᱟᱨ ᱜᱮ᱾ ᱦᱮᱸ, ᱡᱚᱦᱟᱨ ᱜᱮ᱾ ᱛᱟᱭᱱᱚᱢ ᱮᱱᱟᱹᱧ᱾ ᱛᱟᱭᱱᱚᱢ ᱧᱚᱜ ᱮᱱᱟᱭ ᱠᱟᱹᱴᱤᱡ᱾ ᱛᱚ ᱱᱤᱛᱚᱜ ᱱᱩᱠᱤᱱ ᱟᱹᱜᱩ ᱜᱮ ᱪᱟᱞᱟᱣ ᱦᱩᱭ ᱞᱮᱱᱟ᱾ ᱮᱠᱪᱩᱭᱮᱞᱤ ᱜᱷᱚᱴᱚᱱᱟ ᱫᱚ ᱦᱟᱸᱜ ᱡᱚᱛᱚ ᱦᱚᱲ ᱵᱟᱵᱚᱱ ᱵᱟᱰᱟᱭᱟ, ᱛᱚ ᱚᱱᱟ ᱠᱷᱟᱹᱛᱤᱨ ᱤᱧ ᱞᱟᱹᱭ ᱥᱚᱫᱚᱨᱮᱜᱼᱟ᱾ ᱟᱞᱮ ᱫᱚ 7-8 ᱫᱤᱱ ᱦᱩᱭᱱᱟ, ᱟᱞᱮ ᱫᱚ ᱪᱷᱩᱴᱤ ᱨᱮᱞᱮ ᱛᱟᱦᱮᱸ ᱠᱟᱱᱟ, ᱥᱩᱴᱤᱝ ᱜᱮ ᱵᱟᱝ ᱦᱩᱭᱩᱜ ᱠᱟᱱ ᱛᱟᱦᱮᱸᱜᱼᱟ᱾ ᱢᱮᱱᱠᱷᱟᱱ ᱵᱷᱤᱰᱤᱭᱳ ᱫᱚᱯᱮ ᱧᱟᱢᱮᱫ ᱛᱟᱦᱮᱸᱫ ᱜᱮᱭᱟ, ᱪᱮᱫᱟᱜ ᱥᱮ ᱚᱱᱟ ᱠᱚᱫᱚ ᱢᱟᱲᱟᱝ ᱨᱮᱞᱮ ᱥᱩᱴᱤᱝ ᱞᱮᱜᱼᱟ᱾ ᱢᱟᱲᱟᱝ ᱨᱮᱞᱮ ᱥᱩᱴᱤᱝ ᱵᱟᱲᱟ ᱟᱠᱟᱫ ᱛᱟᱦᱮᱸᱫ᱾ 13 ᱛᱟᱹᱨᱤᱠᱷ ᱠᱷᱚᱱ ᱫᱚ ᱥᱩᱴᱤᱝ ᱫᱚ ᱯᱩᱨᱟᱹ ᱵᱚᱱᱫ ᱞᱮᱱᱟ᱾ ᱛᱚ 13 ᱛᱟᱹᱨᱤᱠᱷ ᱠᱷᱚᱱ ᱟᱹᱞᱤᱧ ᱫᱚ ᱟᱹᱞᱤᱧᱟᱜ ᱡᱟᱭᱜᱟ ᱨᱮ ᱟᱨ ᱱᱩᱠᱤᱱ ᱦᱚᱸ ᱟᱹᱠᱤᱱᱟᱜ ᱡᱟᱭᱜᱟ ᱛᱮᱠᱤᱱ ᱪᱟᱞᱟᱣ ᱞᱮᱱᱟ᱾ ᱦᱳᱭ᱾ ᱛᱚ ᱚᱱᱟ ᱡᱟᱭᱜᱟ ᱫᱚ ᱦᱩᱭᱩᱜ ᱠᱟᱱᱟ, ᱚᱱᱟ ᱜᱮ ᱦᱟᱸᱜ ᱵᱚᱱ ᱠᱩᱞᱤ ᱠᱤᱱᱟ᱾ 13 ᱛᱟᱹᱨᱤᱠᱷ ᱠᱷᱚᱱ ᱛᱮᱦᱮᱧ ᱱᱚᱜᱼᱚᱭ ᱦᱟᱸᱜ 20 ᱛᱟᱹᱨᱤᱠᱷ ᱫᱷᱟᱹᱵᱤᱡ ᱪᱮᱫ ᱠᱤᱱ ᱪᱤᱠᱟᱹ ᱠᱮᱜᱼᱟ, ᱚᱱᱟ ᱵᱚᱱ ᱠᱩᱞᱤ ᱧᱚᱜ ᱠᱤᱱᱟ᱾ ᱤᱱᱟᱹ ᱯᱚᱨᱮ ᱦᱟᱸᱜ ᱟᱹᱞᱤᱧ ᱦᱚᱸ ᱟᱹᱞᱤᱧᱟᱜ ᱠᱟᱛᱷᱟ ᱞᱤᱧ ᱞᱟᱹᱭ ᱥᱚᱫᱚᱨᱟ᱾ ᱢᱟᱥᱮ ᱞᱟᱹᱭ ᱵᱤᱱ, 13 ᱛᱟᱹᱨᱤᱠᱷ ᱱᱚᱰᱮ ᱠᱷᱚᱱ ᱡᱚᱠᱷᱚᱱ ᱵᱚᱥ ᱨᱤᱧ ᱫᱮᱡ ᱠᱮᱫ ᱵᱤᱱᱟ, ᱤᱱᱟᱹ ᱛᱟᱭᱚᱢ ᱚᱠᱟ ᱥᱮᱫ ᱵᱤᱱ ᱥᱮᱱ ᱮᱱᱟ? ᱚᱲᱟᱜ ᱥᱮ ᱯᱮᱲᱟ ᱦᱤᱨᱤ ᱥᱮ ᱚᱠᱟᱨᱮ ᱪᱮᱫ ᱯᱨᱳᱜᱨᱟᱢ ᱠᱚ? ᱟᱨ ᱛᱮᱦᱮᱧ ᱫᱷᱟᱹᱵᱤᱡ ᱵᱷᱤᱛᱤᱨ ᱨᱮᱱᱟᱜ ᱠᱟᱛᱷᱟ ᱢᱟᱥᱮ ᱠᱷᱟᱴᱚ ᱢᱟᱪᱷᱟ ᱜᱟᱭᱟᱱ ᱯᱩᱛᱷᱤ ᱮᱛᱚᱦᱚᱵ ᱛᱟᱵᱤᱱ᱾ ᱜᱟᱭᱟᱱ ᱯᱩᱛᱷᱤ ᱢᱟ ᱵᱟᱝ ᱠᱟᱱᱟ, ᱦᱮᱸ᱾ ᱟᱹᱞᱤᱧ ᱢᱟ ᱮᱴᱟᱜ ᱯᱩᱛᱷᱤ ᱞᱤᱧ ᱠᱚᱨᱟᱣ ᱟᱠᱟᱫ ᱡᱟᱦᱟᱱ ᱯᱩᱛᱷᱤ ᱜᱮ ᱢᱟ, ᱠᱷᱟᱴᱚ ᱢᱟᱪᱷᱟᱛᱮ, ᱵᱩᱡᱷᱟᱹᱣ᱾ ᱠᱷᱟᱴᱚ ᱢᱟᱪᱷᱟᱛᱮ᱾ ᱦᱮᱸ᱾ ᱡᱚᱠᱷᱟ ᱧᱚᱜ ᱞᱮᱠᱤᱱ, ᱦᱚᱸ, ᱢᱚᱴᱟᱢᱩᱴᱤ ᱠᱷᱟᱴᱚ ᱧᱚᱜ ᱜᱮ ᱛᱤᱧᱟ᱾ ᱟᱪᱪᱷᱟ᱾ ᱟᱹᱞᱤᱧ ᱫᱚᱞᱤᱧ ᱪᱟᱞᱟᱣ ᱞᱮᱱᱟ, 13 ᱛᱟᱹᱨᱤᱠᱷ ᱵᱤᱱ ᱫᱮᱡ ᱦᱚᱴᱚ ᱠᱟᱜ ᱞᱤᱧᱟ ᱵᱚᱥ ᱥᱴᱮᱱᱰ ᱨᱮ᱾ ᱵᱚᱥ ᱥᱴᱮᱱᱰ ᱨᱮ᱾ ᱵᱚᱥ ᱥᱴᱮᱱᱰ ᱠᱷᱚᱱ ᱵᱟᱨᱤᱯᱚᱫᱟ ᱞᱤᱧ ᱪᱟᱞᱟᱣ ᱞᱮᱱᱟ, ᱵᱟᱨᱤᱯᱚᱫᱟ ᱠᱷᱚᱱ ᱚᱲᱟᱜ ᱞᱤᱧ ᱥᱮᱴᱮᱨ ᱮᱱᱟ ᱛᱤᱱᱟᱹᱜ, ᱟᱪᱪᱷᱟ᱾ 3:30, 4ᱴᱟ ᱠᱚ ᱥᱮᱱ ᱞᱤᱧ ᱥᱮᱴᱮᱨ ᱟᱠᱟᱱᱟ᱾ ᱚᱲᱟᱜ ᱢᱮᱱ ᱫᱚ ᱦᱟᱸᱜ ᱟᱵᱚ ᱡᱮ ᱵᱟᱝᱨᱤᱯᱩᱥᱤ ᱡᱟᱯᱟᱜ, ᱦᱚᱸ, ᱵᱷᱩᱣᱟᱹᱥᱩᱱᱤ ᱡᱟᱯᱟᱜ᱾ ᱦᱳᱭ, ᱦᱳᱭ, ᱦᱳᱭ᱾ ᱵᱟᱝᱨᱤᱯᱩᱥᱤ ᱵᱞᱚᱠ, ᱦᱮᱸ᱾ ᱵᱷᱩᱣᱟᱹᱥᱩᱱᱤ ᱡᱟᱯᱟᱜ, ᱤᱭᱟᱹ, ᱠᱟᱹᱨᱤᱯᱟᱫᱚᱢ ᱟᱹᱛᱩ᱾ ᱦᱳᱭ᱾ ᱠᱟᱹᱨᱤᱯᱟᱫᱚᱢ ᱫᱚ ᱵᱟᱝ, ᱠᱨᱤᱯᱟᱫᱚᱢ ᱟᱹᱛᱩ᱾ ᱠᱨᱤᱯᱟᱫᱚᱢ ᱟᱹᱛᱩ, ᱦᱳᱭ᱾ ᱦᱳᱭ, ᱠᱨᱤᱯᱟᱫᱚᱢ ᱟᱹᱛᱩ ᱞᱤᱧ ᱪᱟᱞᱟᱣ ᱮᱱᱟ᱾ ᱟᱪᱪᱷᱟ᱾ ᱫᱮᱱ ᱚᱸᱰᱮ ᱞᱤᱧ ᱛᱟᱦᱮᱸᱭᱮᱱᱟ ᱢᱤᱫ ᱫᱤᱱ, ᱚᱲᱟᱜ ᱨᱮᱞᱤᱧ ᱛᱟᱦᱮᱸᱭᱮᱱᱟ᱾ ᱦᱮᱸ᱾ ᱥᱮᱛᱟᱜ ᱠᱷᱟᱱ ᱜᱮ ᱦᱮᱡ ᱮᱱᱟ ᱠᱚ ᱩᱱᱠᱩ ᱰᱮᱱᱥ ᱜᱨᱩᱯ ᱜᱤᱫᱽᱨᱟᱹ ᱠᱚ ᱦᱮᱡ ᱮᱱᱟ, "ᱫᱟᱫᱟ ᱫᱮᱞᱟ ᱟᱨ ᱯᱨᱳᱜᱨᱟᱢ ᱢᱮᱱᱟᱜᱼᱟ, ᱪᱟᱞᱟᱜ ᱟᱵᱚ᱾" ᱛᱟᱨᱯᱚᱨᱮ ᱟᱹᱞᱤᱧ ᱢᱟᱱᱟ ᱵᱟᱹᱞᱤᱧ ᱫᱟᱲᱮᱭᱟᱫᱟ᱾ ᱦᱮᱸ᱾ ᱩᱱᱤ ᱢᱟᱱᱟᱭᱮᱫ ᱛᱟᱦᱮᱱ ᱛᱮ? ᱵᱟᱝᱟ᱾ ᱵᱟᱝᱟ, ᱵᱟᱝᱟ, ᱵᱟᱭ ᱢᱟᱱᱟ ᱠᱟᱜᱼᱟ᱾ ᱟᱫᱚ ᱥᱚᱡᱷᱮ ᱞᱮ ᱫᱮᱡ ᱮᱱ ᱛᱮᱞᱮ ᱩᱴᱷᱟᱹᱣ ᱮᱱᱟ ᱵᱟᱭᱤᱠ ᱛᱮ᱾ ᱦᱮᱸ᱾ ᱚᱱᱟ ᱫᱚ ᱦᱩᱭᱩᱜ ᱠᱟᱱᱟ ᱵᱨᱟᱦᱢᱚᱬᱜᱟ ᱯᱚᱧᱪᱟᱭᱮᱛ ᱨᱮᱱᱟᱜ ᱪᱚᱨᱟᱵᱚᱱᱫ ᱟᱹᱛᱩ ᱛᱮ᱾ ᱪᱚᱨᱟᱵᱚᱱᱫ ᱟᱹᱛᱩ᱾ ᱪᱚᱨᱟᱵᱚᱱᱫ ᱟᱹᱛᱩ ᱚᱱᱟ ᱛᱮᱞᱮ ᱦᱚᱸ ᱪᱟᱞᱟᱣ᱾ ᱚᱱᱛᱮ ᱜᱮ ᱦᱟᱸᱜ? ᱦᱚᱸ, ᱚᱱᱛᱮ ᱜᱮ, ᱚᱱᱛᱮ ᱜᱮ, ᱵᱟᱝᱨᱤᱯᱚᱥᱤ ᱵᱞᱚᱠ ᱜᱮ᱾ ᱵᱟᱝᱨᱤᱯᱚᱥᱤ ᱵᱞᱚᱠ ᱜᱮ, ᱦᱚᱸ᱾ ᱟᱪᱪᱷᱟ᱾ ᱵᱟᱝᱨᱤᱯᱚᱥᱤ ᱵᱞᱚᱠ ᱨᱮᱱᱟᱜ ᱵᱨᱟᱦᱢᱚᱬᱜᱟ ᱯᱚᱧᱪᱟᱭᱮᱛ ᱪᱚᱨᱟᱵᱚᱱᱫ ᱟᱹᱛᱩ ᱛᱮ᱾ ᱦᱚᱸ, 14 ᱛᱟᱹᱨᱤᱠᱷ ᱞᱮ ᱪᱟᱞᱟᱣᱱᱟ᱾ ᱫᱮᱱ 15 ᱛᱟᱹᱨᱤᱠᱷ ᱫᱚ ᱪᱮᱫ ᱦᱟᱸᱜ ᱚᱸᱰᱮ 14 ᱛᱟᱹᱨᱤᱠᱷ ᱫᱚ? ᱚ, 14 ᱛᱟᱹᱨᱤᱠᱷ ᱫᱚ ᱪᱟᱞᱟᱣ᱾ ᱟᱠᱚ ᱴᱷᱮᱱ ᱞᱮ ᱪᱟᱞᱟᱣᱱᱟ, ᱡᱟᱦᱟᱸ ᱰᱮᱱᱥ ᱜᱨᱩᱯ ᱜᱤᱫᱽᱨᱟᱹ, ᱟᱠᱚ ᱚᱲᱟᱜ ᱞᱮ ᱪᱟᱞᱟᱣᱱᱟ᱾ ᱟᱪᱪᱷᱟ᱾ ᱫᱮᱱ 15 ᱛᱟᱹᱨᱤᱠᱷ ᱫᱚ ᱱᱟᱦᱟᱜ ᱯᱨᱳᱜᱨᱟᱢ ᱛᱟᱦᱮᱸ ᱠᱟᱱᱟ ᱟᱵᱚ, ᱚᱱᱟ ᱦᱚᱸ ᱵᱟᱝᱨᱤᱯᱚᱥᱤ ᱵᱞᱚᱠ ᱨᱮᱱᱟᱜ ᱫᱟᱹᱥᱤᱥᱚᱲ ᱟᱹᱛᱩ ᱨᱮ᱾ ᱟᱪᱪᱷᱟ, ᱟᱪᱪᱷᱟ᱾ ᱯᱨᱟᱭᱤᱡᱽ ᱡᱚᱢ ᱦᱩᱭᱱᱟ, ᱠᱷᱩᱵ ᱫᱷᱩᱢᱫᱷᱟᱢ, ᱱᱩᱱᱟᱹᱜ ᱨᱟᱹᱥᱠᱟᱹ ᱵᱩᱡᱷᱟᱹᱣ ᱮᱱᱟ᱾ ᱫᱟᱹᱥᱤᱥᱚᱲ ᱟᱹᱛᱩ ᱨᱮ᱾ ᱫᱟᱹᱥᱤᱥᱚᱲ ᱥᱤᱨᱤᱭᱟᱥ ᱴᱟᱭᱤᱢ ᱨᱮᱵᱤᱱ ᱵᱚᱱᱫ ᱠᱮᱫᱤᱧᱟ, ᱟᱫᱚ ᱵᱟᱹᱧ ᱥᱤᱨᱤᱭᱟᱥᱚᱜᱼᱟ᱾ ᱫᱟᱹᱥᱤᱥᱚᱲ ᱟᱹᱛᱩ ᱨᱮ᱾ ᱦᱚᱸ, ᱫᱟᱹᱥᱤᱥᱚᱲ ᱟᱹᱛᱩ ᱨᱮ᱾ ᱟᱪᱪᱷᱟ, ᱚᱸᱰᱮ ᱫᱚ ᱪᱮᱫ, ᱟᱹᱭᱩᱵ ᱫᱚ ᱪᱮᱫ ᱰᱟᱱᱥ ᱠᱚᱢᱯᱤᱴᱤᱥᱚᱱ? ᱰᱟᱱᱥ ᱠᱚᱢᱯᱤᱴᱤᱥᱚᱱ ᱛᱟᱦᱮᱸ ᱠᱟᱱᱟ, ᱫᱚᱥᱟᱨ ᱦᱤᱞᱳᱜ ᱫᱚ ᱡᱟᱛᱨᱟ ᱯᱨᱳᱜᱨᱟᱢ ᱛᱟᱦᱮᱸ ᱠᱟᱱᱟ᱾ ᱥᱤᱨᱯᱟᱹ ᱠᱚ ᱚᱠᱟ ᱞᱮᱠᱟ ᱛᱟᱦᱮᱸ? ᱥᱤᱨᱯᱟᱹ? ᱟᱹᱰᱤ ᱵᱷᱟᱹᱜᱤ᱾ ᱟᱹᱰᱤ ᱵᱷᱟᱹᱜᱤ ᱛᱟᱦᱮᱸ ᱠᱟᱱᱟ᱾ ᱟᱪᱪᱷᱟ᱾ ᱯᱩᱨᱟᱹ 5000 ᱴᱟᱠᱟ᱾ ᱟᱪᱪᱷᱟ᱾ ᱥᱩᱨ ᱨᱮ ᱢᱟᱱᱮ 5000 ᱫᱚ ᱠᱚᱢ ᱰᱷᱮᱨ ᱨᱮᱱᱟᱜ ᱠᱟᱛᱷᱟ ᱠᱟᱱᱟ? ᱚᱠᱟ ᱠᱚ ᱥᱤᱨᱯᱟᱹ ᱯᱮ ᱦᱟᱢᱮᱴ ᱠᱮᱜᱼᱟ ᱥᱮ ᱵᱟᱝ? ᱦᱟᱢᱮᱴ ᱵᱟᱝᱠᱷᱟᱱ ᱫᱚ᱾ ᱦᱟᱢᱮᱴ ᱠᱟᱜ ᱛᱟᱦᱮᱱ ᱜᱮᱞᱮ ᱯᱩᱭᱞᱩᱣᱟᱜ ᱜᱮ᱾ ᱯᱩᱭᱞᱩ ᱟᱞᱮ ᱦᱟᱢᱮᱴ ᱠᱮᱜᱼᱟ 5000 ᱴᱟᱠᱟ᱾ ᱟᱪᱪᱷᱟ᱾ ᱛᱟᱯᱚᱨᱮ ᱤᱱᱟᱹ ᱦᱤᱞᱳᱜ ᱥᱤᱨᱯᱟᱹ ᱥᱳᱲᱮ ᱠᱚᱦᱚᱸ ᱡᱚᱢ ᱦᱩᱭᱱᱟ 15 ᱛᱟᱹᱨᱤᱠᱷ ᱰᱮ ᱨᱮᱫᱚ᱾ ᱦᱮᱸ᱾ ᱟᱨ ᱟᱹᱭᱩᱵ ᱨᱮᱫᱚ ᱰᱮᱱᱥ ᱯᱨᱳᱜᱨᱟᱢ ᱦᱩᱭᱱᱟ᱾ ᱦᱮᱸ᱾ ᱥᱮ ᱟᱨ ᱯᱨᱟᱭᱤᱡᱽ ᱦᱚᱸᱵᱚ ᱧᱟᱢ ᱠᱮᱜᱼᱟ, ᱯᱷᱟᱥᱴ ᱯᱨᱟᱭᱤᱡᱽ ᱜᱮᱵᱚ ᱧᱟᱢ ᱞᱮᱜᱼᱟ, 5000 ᱴᱟᱠᱟ᱾ ᱦᱮᱸ᱾ ᱛᱟᱯᱚᱨᱮ ᱟᱨᱦᱚᱸ ᱪᱚᱨᱟᱵᱚᱱᱫ ᱟᱹᱛᱩ ᱛᱮ ᱪᱟᱞᱟᱣ ᱦᱩᱭᱱᱟ᱾ 16 ᱛᱟᱹᱨᱤᱠᱷ ᱫᱚ ᱟᱨᱦᱚᱸ ᱩᱴᱷᱟᱹᱣ ᱦᱩᱭᱱᱟ ᱤᱭᱟᱹᱛᱮ, ᱪᱮᱫ ᱠᱚ ᱞᱟᱹᱭᱟ? ᱵᱚᱨᱦᱮᱯᱟᱬᱤ᱾ ᱦᱮᱸ, ᱵᱚᱨᱦᱮᱯᱟᱬᱤ᱾ ᱵᱚᱨᱦᱮᱯᱟᱬᱤ᱾ ᱡᱟᱦᱟᱸ ᱯᱮ ᱟᱸᱡᱚᱢ ᱟᱠᱟᱫ ᱠᱷᱟᱱ ᱫᱚ ᱯᱟᱞᱮᱱ ᱥᱟᱱᱟᱢ ᱠᱚᱜᱮ ᱵᱚᱱ ᱟᱸᱡᱚᱢ ᱟᱠᱟᱫᱼᱟ᱾ ᱵᱩᱨᱩ ᱯᱟᱨᱚᱢ ᱠᱟᱛᱮ ᱥᱤᱢᱲᱤᱯᱟᱲ ᱵᱩᱨᱩ ᱯᱟᱨᱚᱢ ᱠᱟᱛᱮ ᱡᱟᱦᱟᱸ ᱵᱚᱨᱦᱮᱯᱟᱬᱤ, ᱟᱵᱚ ᱡᱟᱦᱟᱸ ᱵᱩᱰᱷᱟ ᱵᱚᱲᱚᱝᱜᱚ, ᱦᱳᱭ, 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 ᱵᱩᱰᱷᱟ ᱵᱚᱲᱚᱝᱜᱚ ᱡᱟᱦᱟᱸ ᱠᱷᱚᱱ ᱚᱰᱚᱠ ᱟᱠᱟᱱᱟ, ᱵᱩᱰᱷᱟ ᱵᱚᱲᱚᱝᱜᱚ ᱜᱟᱰᱟ ᱡᱟᱦᱟᱸ ᱠᱷᱚᱱ ᱚᱰᱚᱠ ᱟᱠᱟᱱᱟ᱾ ᱦᱳᱭ, ᱵᱟᱲᱟᱭ ᱜᱮᱭᱟ᱾ ᱡᱚᱛᱚ ᱦᱚᱲ ᱜᱮᱵᱚ ᱵᱟᱲᱟᱭ ᱜᱮᱭᱟ᱾ ᱚᱱᱟ ᱡᱟᱭᱜᱟ ᱛᱮ ᱥᱮᱴᱮᱨ ᱦᱩᱭ ᱞᱮᱱᱟ᱾ ᱛᱚ ᱱᱩᱱᱟᱹᱜ ᱠᱚᱥᱴᱚ᱾ ᱩᱱᱟᱹᱜ ᱢᱟᱨᱟᱝ, ᱩᱱᱟᱹᱜ ᱢᱟᱨᱟᱝ ᱵᱩᱨᱩ ᱡᱟ ᱛᱟᱲᱟᱢ ᱠᱟᱛᱮ ᱞᱮ ᱯᱟᱨᱚᱢ ᱟᱠᱟᱱᱟ᱾ ᱩᱱᱟᱹᱜ ᱢᱟᱨᱟᱝ ᱵᱩᱨᱩ᱾ ᱛᱟᱲᱟᱢ ᱛᱮᱯᱮ ᱯᱟᱨᱚᱢ ᱠᱮᱜᱼᱟ? ᱛᱟᱲᱟᱢ ᱛᱮᱞᱮ ᱯᱟᱨᱚᱢ ᱠᱮᱜᱼᱟ᱾ ᱱᱚᱝᱠᱟ ᱯᱮ ᱴᱟᱸᱰᱟ ᱯᱟᱨᱚᱢ ᱠᱮᱜᱼᱟ? ᱴᱟᱸᱰᱟ ᱯᱟᱨᱚᱢ ᱫᱚ ᱵᱟᱝ, ᱫᱮᱡ ᱯᱟᱨᱚᱢ ᱮᱱᱟᱞᱮ᱾ ᱚ, ᱫᱮᱡ ᱮᱱᱟ ᱯᱮ ᱵᱩᱨᱩ ᱪᱮᱛᱟᱱ ᱯᱮ ᱫᱮᱡ? ᱵᱩᱨᱩ ᱪᱮᱛᱟᱱ ᱞᱮ ᱫᱮᱡ ᱮᱱᱟ, ᱛᱟᱨᱯᱚᱨᱮ ᱟᱨᱦᱚᱸ ᱞᱮ ᱟᱬᱜᱚᱭᱮᱱᱟ᱾ ᱟᱪᱪᱷᱟ᱾ ᱢᱟᱱᱮ ᱵᱟᱹᱵᱤᱱ ᱯᱟᱹᱛᱭᱟᱹᱜᱼᱟ, ᱱᱚᱣᱟ ᱵᱮᱜᱽ ᱨᱮᱢᱟ ᱢᱤᱫ ᱯᱮᱨᱮᱡ ᱤᱧ ᱜᱚᱜ ᱟᱠᱟᱫ ᱛᱟᱦᱮᱱ, ᱪᱮᱫ ᱚᱱᱟ ᱰᱨᱮᱥ ᱥᱟᱢᱟᱱ ᱠᱚ ᱱᱟᱦᱟᱜ ᱡᱟᱦᱟᱸ ᱠᱤ ᱰᱮᱱᱥ ᱞᱟᱹᱜᱤᱫ, ᱦᱮᱸ ᱥᱮ? ᱱᱚᱜᱼᱚ ᱱᱚᱝᱠᱟ ᱜᱤᱧ ᱛᱟᱲᱟᱢᱮᱫ ᱛᱟᱦᱮᱸᱫ᱾ ᱢᱟᱱᱮ ᱯᱟᱹᱪᱷᱞᱟᱹ ᱥᱮᱱ ᱜᱚᱦᱚᱲ ᱯᱟᱹᱪᱷᱞᱟᱹ ᱥᱮᱱ ᱜᱮ ᱜᱚᱦᱚᱲᱤᱧ ᱠᱟᱱᱟ᱾ ᱡᱚᱠᱷᱚᱱ ᱵᱩᱨᱩ ᱪᱮᱛᱟᱱ ᱞᱮ ᱫᱮᱡ ᱮᱱᱟ, ᱚᱸᱰᱮ ᱢᱤᱫᱴᱟᱝ ᱜᱟᱨᱰ ᱚᱯᱷᱤᱥ ᱛᱟᱦᱮᱸ ᱠᱟᱱᱟ ᱥᱮ? ᱦᱳᱭ, ᱜᱟᱨᱰ ᱵᱩᱨᱩ ᱪᱮᱛᱟᱱ ᱨᱮ ᱜᱟᱨᱰ ᱚᱯᱷᱤᱥ ᱢᱮᱱᱟᱜᱼᱟ᱾ ᱪᱮᱛᱟᱱ ᱨᱮ? ᱪᱮᱛᱟᱱ ᱨᱮ᱾ ᱢᱟᱱᱮ ᱱᱚᱛᱮ ᱠᱷᱚᱱ ᱦᱚᱸ ᱪᱟᱞᱟᱣ ᱟᱠᱟᱱᱟ, ᱦᱟᱱᱛᱮ ᱠᱷᱚᱱ ᱦᱚᱸ ᱦᱮᱡ ᱟᱠᱟᱱᱟ, ᱡᱚ ᱫᱟᱬᱟᱱ᱾ ᱚᱱᱟ ᱛᱟᱞᱟ ᱨᱮ ᱚᱲᱟᱜ ᱢᱮᱱᱟᱜᱼᱟ᱾ ᱯᱷᱟᱥᱴ ᱴᱟᱭᱤᱢ ᱤᱧ ᱦᱚᱸ ᱱᱚᱣᱟ ᱰᱟᱣᱩᱴ, ᱟᱹᱵᱤᱱ ᱡᱟᱦᱟᱸ ᱵᱤᱱ ᱰᱟᱣᱩᱴ ᱠᱮᱜᱼᱟ, ᱤᱧ ᱦᱚᱸ ᱱᱚᱣᱟ ᱜᱤᱧ ᱰᱟᱣᱩᱴ ᱠᱟᱱᱟ᱾ ᱚᱸᱰᱮ ᱚᱲᱟᱜ ᱮᱱᱟ ᱪᱤᱠᱟᱹᱛᱮ? ᱚᱲᱟᱜ ᱢᱟ ᱵᱮᱱᱟᱣ ᱫᱟᱲᱮᱭᱟᱜ ᱜᱮ᱾ ᱠᱚᱨᱮᱱᱴ ᱠᱚ ᱦᱮᱱᱟᱜᱼᱟ ᱚᱸᱰᱮ? ᱵᱟᱝᱟ, ᱠᱚᱨᱮᱱᱴ ᱨᱮᱱᱟᱜ ᱥᱩᱵᱤᱫᱷᱟ ᱫᱚ ᱵᱟᱝᱟ᱾ ᱴᱤᱵᱷᱤ ᱠᱚ, ᱴᱟᱣᱟᱨ ᱠᱚ, ᱯᱷᱳᱱ ᱠᱚ? ᱴᱤᱵᱷᱤ ᱠᱚᱫᱚ ᱢᱮᱱᱟᱜᱼᱟ, ᱥᱳᱞᱟᱨ ᱠᱚ ᱫᱚᱦᱚ ᱟᱠᱟᱫᱟ᱾ ᱟᱪᱪᱷᱟ, ᱥᱳᱞᱟᱨ ᱛᱮ᱾ ᱥᱳᱞᱟᱨ ᱢᱮᱱᱟᱜ ᱟᱠᱟᱫ, ᱴᱤᱵᱷᱤ ᱠᱚ ᱫᱚᱦᱚ ᱟᱠᱟᱫ᱾ ᱚᱸᱰᱮ ᱤᱧ ᱵᱷᱟᱹᱵᱤᱭᱮᱫ ᱛᱟᱦᱮᱱ, ᱡᱩᱫᱤ ᱱᱟᱦᱟᱜ ᱢᱟᱲᱟᱝ ᱠᱷᱚᱱ ᱜᱮᱠᱚ ᱞᱟᱹᱭᱮᱜᱼᱟ, ᱚᱸᱰᱮ ᱯᱷᱚᱨᱮᱥᱴ ᱰᱤᱯᱟᱨᱴᱢᱮᱱᱴ ᱚᱲᱟᱜ ᱢᱮᱱᱟᱜ ᱟᱠᱟᱫ᱾ ᱤᱧ ᱫᱚᱧ ᱵᱷᱟᱹᱵᱤᱭᱮᱫᱼᱟ, ᱚᱱᱟ ᱫᱚ ᱱᱟᱦᱟᱜ ᱵᱷᱩᱜᱽᱲᱟᱹ ᱚᱲᱟᱜ ᱵᱟᱝᱠᱷᱟᱱ ᱫᱚ ᱠᱟᱸᱛ ᱚᱲᱟᱜ ᱠᱚ ᱦᱩᱭ ᱠᱚᱜᱼᱟ, ᱫᱷᱤᱨᱤ ᱠᱚᱛᱮ ᱱᱟᱦᱟᱜ ᱠᱚ ᱵᱤᱞᱰᱤᱝ ᱚᱲᱟᱜ᱾ ᱵᱤᱞᱰᱤᱝ ᱚᱲᱟᱜ ᱠᱚ ᱵᱮᱱᱟᱣ ᱟᱠᱟᱫ᱾ ᱡᱩᱫᱤ ᱠᱚ ᱵᱤᱞᱰᱤᱝ ᱚᱲᱟᱜ ᱟᱠᱟᱫ ᱠᱚ ᱞᱟᱹᱭ ᱟᱹᱫᱤᱧᱟ, ᱤᱧ ᱢᱮᱱᱮᱫᱟᱹᱧ, ᱱᱚᱣᱟ ᱵᱩᱨᱩ ᱪᱮᱛᱟᱱ ᱛᱟᱞᱟ ᱵᱩᱨᱩ ᱫᱚ ᱚᱱᱟ ᱤᱴᱟᱹ ᱥᱤᱢᱮᱱᱴ ᱫᱚ ᱚᱠᱟ ᱠᱷᱚᱱ ᱦᱮᱡ ᱮᱱᱟ? ᱥᱮ ᱚᱱᱟ ᱵᱩᱨᱩ ᱵᱷᱤᱛᱤᱨ ᱨᱮᱜᱮ ᱠᱚ ᱵᱮᱱᱟᱣ ᱚᱱᱟ ᱢᱟ ᱡᱟᱦᱟᱸ ᱠᱟᱱ ᱜᱮ, ᱢᱮᱱᱠᱷᱟᱱ ᱢᱤᱫᱴᱟᱝ ᱡᱤᱱᱤᱥ ᱱᱚᱣᱟ ᱵᱷᱟᱹᱵᱤ ᱨᱮᱱᱟᱜ ᱠᱟᱛᱷᱟ, ᱚᱸᱰᱮ ᱡᱟᱦᱟᱸᱭ ᱠᱚ ᱤᱡᱮᱜᱼᱟ, ᱚᱱᱟ ᱫᱚ ᱯᱟᱱᱛᱮ ᱛᱮᱦᱚᱸ ᱵᱟᱢ ᱧᱟᱢᱟ᱾ ᱚᱱᱟ ᱵᱩᱨᱩ ᱪᱮᱛᱟᱱ ᱠᱷᱚᱱ ᱤᱡ ᱜᱮ, ᱚᱱᱟ ᱤᱡ ᱢᱟ ᱞᱟᱛᱟᱨ ᱧᱩᱨ ᱮᱱᱟ᱾ ᱵᱟᱝᱟ, ᱚᱱᱟ ᱫᱚ ᱯᱟᱱᱛᱮ ᱛᱮᱦᱚᱸ ᱵᱟᱢ ᱧᱟᱢᱟ᱾ ᱵᱟᱝᱟ, ᱵᱟᱝᱟ, ᱚᱱᱠᱟᱱ ᱠᱟᱛᱷᱟ ᱫᱚ ᱵᱟᱝ᱾ ᱚᱸᱰᱮ ᱦᱚᱸ ᱤᱡ ᱡᱚᱝ ᱠᱚᱨᱮᱱᱟᱜ ᱫᱚ ᱵᱮᱥ ᱥᱩᱵᱤᱫᱷᱟ ᱢᱮᱱᱟᱜᱼᱟ᱾ ᱥᱩᱵᱤᱫᱷᱟ ᱢᱮᱱᱟᱜᱼᱟ᱾ ᱠᱷᱟᱛᱨᱟ ᱡᱟᱭᱜᱟ ᱠᱟᱱᱟ, ᱯᱩᱨᱟᱹ ᱚᱸᱰᱮ ᱯᱟᱨᱠ ᱯᱷᱟᱨᱠ ᱵᱮᱱᱟᱣ ᱟᱠᱟᱫ ᱠᱚ ᱚᱱᱟ ᱪᱮᱛᱟᱱ ᱨᱮ᱾ ᱢᱟᱱᱮ ᱟᱹᱰᱤ ᱢᱚᱡᱽ ᱵᱩᱡᱷᱟᱹᱜ ᱠᱟᱱᱟ ᱚᱱᱟ ᱯᱷᱚᱨᱮᱥᱴ ᱰᱤᱯᱟᱨᱴᱢᱮᱱᱴ ᱚᱲᱟᱜ᱾ ᱜᱚᱴᱟ ᱫᱟᱨᱥᱟᱝ ᱜᱮ ᱠᱷᱟᱱ ᱫᱚ ᱚᱸᱰᱮ ᱫᱚ ᱯᱩᱨᱟᱹ ᱯᱞᱮᱱ ᱡᱟᱭᱜᱟ ᱠᱟᱱᱟ᱾ ᱯᱞᱮᱱ ᱡᱟᱭᱜᱟ ᱠᱟᱱᱟ, ᱚᱱᱟ ᱢᱤᱫᱴᱟᱝ ᱯᱷᱩᱴᱵᱚᱞ ᱯᱷᱤᱞᱰ ᱠᱟᱱᱟ᱾ ᱟᱫᱚ ᱦᱟᱹᱛᱤ ᱵᱟᱠᱚ ᱫᱮᱡ ᱫᱟᱲᱮᱭᱟᱜᱼᱟ ᱪᱮᱛᱟᱱ? ᱵᱟᱝᱟ, ᱦᱟᱹᱛᱤ ᱫᱚ ᱱᱚᱝᱠᱟ ᱠᱚ ᱥᱤᱥᱴᱮᱢ ᱟᱠᱟᱫ, ᱚᱲᱟᱜ ᱠᱚ ᱡᱩᱛ ᱟᱠᱟᱫ, ᱚᱱᱟ ᱫᱷᱟᱨᱮ ᱫᱷᱟᱨᱮ ᱛᱮᱫᱚ ᱢᱟᱨᱟᱝ ᱢᱟᱨᱟᱝ ᱠᱚ ᱢᱤᱫᱴᱤᱡ ᱤᱭᱟᱹ ᱟᱠᱟᱫ, ᱞᱟ ᱠᱮᱱᱟᱞ ᱞᱮᱠᱟ ᱰᱷᱚᱰᱟ ᱠᱚ ᱵᱮᱱᱟᱣ ᱟᱠᱟᱫ, ᱡᱟᱦᱟᱸ ᱠᱤ ᱚᱸᱰᱮ ᱵᱷᱤᱛᱨᱤ ᱵᱟᱠᱚ ᱵᱚᱞᱚ ᱫᱟᱲᱮᱭᱟᱜᱼᱟ᱾ ᱚᱸᱰᱮ ᱪᱟᱞᱟᱣ ᱠᱟᱛᱮ ᱫᱟᱜ ᱠᱚᱞᱮ ᱧᱩ ᱠᱮᱜᱼᱟ, ᱟᱹᱰᱤ ᱵᱮᱥ ᱦᱚᱲ ᱠᱟᱱᱟ ᱠᱚ ᱩᱱᱠᱩ ᱯᱷᱚᱨᱮᱥᱴ ᱰᱤᱯᱟᱨᱴᱢᱮᱱᱴ, ᱠᱩᱞᱤᱭᱮᱫ ᱞᱮᱭᱟ ᱠᱚ ᱚᱠᱟ ᱛᱮᱯᱮ ᱦᱮᱡ ᱟᱠᱟᱱᱟ, ᱟᱫᱚᱞᱮ ᱢᱮᱱᱟ ᱟᱯᱮ ᱴᱷᱮᱱ ᱫᱚ ᱵᱟᱞᱮ ᱦᱮᱡ ᱟᱠᱟᱱᱟ, ᱟᱞᱮ ᱫᱚ ᱰᱮᱱᱥ ᱞᱮ ᱪᱟᱞᱟᱜ ᱠᱟᱱᱟ ᱦᱟᱱᱟ ᱵᱚᱨᱚᱭᱯᱟᱱᱤ ᱥᱮᱫ᱾ ᱮᱱᱠᱷᱟᱱ ᱫᱚ ᱚᱸᱰᱮ ᱫᱟᱜ ᱠᱚ ᱧᱩ ᱵᱟᱲᱟ ᱠᱟᱛᱮ ᱞᱮ ᱚᱰᱚᱠ ᱮᱱᱟ ᱡᱚᱠᱷᱚᱱ, ᱢᱟᱲᱟᱝ ᱪᱮᱫ ᱞᱮᱠᱟ ᱞᱮ ᱦᱤᱡᱩᱜ ᱠᱟᱱ ᱛᱟᱦᱮᱱᱟ? ᱱᱚᱝᱠᱟ ᱠᱟᱛᱮ᱾ ᱱᱚᱜᱼᱚ ᱱᱚᱝᱠᱟ᱾ ᱛᱚᱵᱮ ᱱᱤᱛ ᱢᱟ ᱦᱟᱸᱜ ᱯᱩᱨᱟᱹ ᱪᱷᱚᱨ ᱛᱮ ᱥᱤᱫᱩ᱾ ᱱᱤᱛ ᱫᱚ ᱱᱚᱜᱼᱚ ᱱᱚᱝᱠᱟ᱾ ᱱᱤᱛ ᱫᱚ ᱱᱚᱜᱼᱚ ᱱᱚᱝᱠᱟ ᱥᱤᱫᱩ᱾ ᱥᱤᱫᱩ ᱢᱟᱱᱮ ᱱᱚᱣᱟ ᱵᱮᱜᱽ ᱛᱮ ᱯᱩᱨᱟᱹ ᱱᱚᱝᱠᱟ ᱚᱛᱟ ᱟᱬᱜᱚ ᱠᱮᱫᱟ᱾ ᱵᱮᱜᱽ ᱫᱚ ᱱᱚᱛᱮ ᱥᱮᱴᱮᱨ ᱠᱚᱜᱼᱟ᱾ ᱵᱟᱵᱟ, ᱡᱟᱦᱟᱸ ᱠᱚᱥᱴᱚ᱾ ᱤᱱᱟᱹ ᱯᱚᱨᱮ ᱚᱸᱰᱮ ᱫᱚ ᱠᱟᱹᱥᱤ ᱯᱨᱟᱭᱤᱡᱽ ᱠᱚ ᱛᱟᱦᱮᱸ ᱠᱟᱱᱟ᱾ ᱟᱪᱪᱷᱟ᱾ ᱠᱟᱹᱥᱤ ᱯᱨᱟᱭᱤᱡᱽ ᱠᱚ ᱛᱟᱦᱮᱸ ᱠᱟᱱᱟ, ᱯᱩᱨᱟᱹ ᱞᱚᱵᱚᱜ ᱠᱟᱹᱥᱤ᱾ ᱯᱟᱲᱟᱣ ᱠᱮᱜᱼᱟ? ᱦᱚᱸ, ᱚᱸᱰᱮ ᱦᱚᱸᱞᱮ ᱯᱟᱲᱟᱣ ᱠᱮᱜᱼᱟ, ᱯᱷᱟᱥᱴ ᱛᱤᱱᱟᱹᱜ ᱛᱟᱹᱨᱤᱠᱷ ᱱᱚᱣᱟ ᱫᱚ? ᱚᱱᱟ ᱫᱚ 16 ᱛᱟᱹᱨᱤᱠᱷ ᱨᱮᱱᱟᱜ, 16 ᱛᱟᱹᱨᱤᱠᱷ ᱧᱤᱫᱟᱹ ᱨᱮᱱᱟᱜ ᱠᱟᱛᱷᱟ ᱠᱟᱱᱟ᱾ ᱤᱱᱟᱹ ᱯᱚᱨᱮ? ᱤᱱᱟᱹ ᱯᱚᱨᱮ ᱟᱨᱦᱚᱸ ᱞᱮ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱᱟᱞᱮ ᱚᱱᱟ ᱪᱚᱨᱟᱵᱚᱱᱫ ᱟᱹᱛᱩ ᱛᱮᱜᱮ, ᱡᱟᱦᱟᱸ ᱨᱮ ᱱᱟᱦᱟᱜ ᱜᱤᱫᱽᱨᱟᱹ ᱠᱚ ᱢᱮᱱᱟᱜ ᱠᱚᱣᱟ᱾ ᱡᱟᱦᱟᱸ ᱞᱮᱠᱟ ᱵᱩᱨᱩ ᱯᱟᱨᱚᱢ ᱠᱟᱛᱮ ᱞᱮ ᱪᱟᱞᱟᱣ ᱱᱚᱜᱼᱚ ᱱᱚᱣᱟ ᱠᱚ, ᱱᱚᱜᱼᱚ ᱱᱚᱣᱟ ᱡᱟᱸᱜᱟ ᱠᱚ ᱡᱟᱦᱟᱸ ᱞᱮᱠᱟ ᱦᱟᱹᱥᱩ ᱛᱟᱦᱮᱱ, ᱵᱟᱯ ᱵᱟᱨᱮ, ᱵᱟᱯ ᱵᱟᱨᱮ᱾ ᱤᱧ ᱢᱟ ᱥᱚᱸᱜᱮ ᱥᱚᱝ ᱚᱸᱰᱮ ᱜᱤᱧ ᱢᱟᱱᱟ ᱠᱮᱫ ᱠᱚᱣᱟ, ᱱᱮᱥᱚᱜ ᱵᱷᱩᱞ ᱛᱤᱧ ᱦᱮᱡ ᱟᱠᱟᱱᱟ᱾ ᱵᱷᱩᱞ ᱛᱮᱫᱚ ᱵᱟᱝᱟ, ᱴᱷᱤᱠ ᱛᱮᱜᱮ᱾ ᱢᱟᱱᱮ ᱱᱮᱥᱚᱜ ᱵᱟᱹᱧ ᱵᱟᱲᱟᱭ ᱛᱟᱦᱮᱱ ᱡᱮ ᱱᱚᱣᱟ ᱡᱟᱭᱜᱟ ᱛᱮ ᱦᱤᱡᱩᱜ ᱞᱟᱹᱜᱤᱫ ᱠᱷᱟᱱ ᱱᱩᱱᱟᱹᱜ ᱠᱚᱥᱴᱚ ᱯᱟᱲᱟᱜ ᱠᱟᱱᱟ᱾ ᱟᱪᱪᱷᱟ, ᱟᱪᱪᱷᱟ᱾ ᱱᱮᱠᱥᱴ ᱴᱟᱭᱤᱢ ᱫᱚ ᱱᱚᱰᱮ ᱫᱚᱧ ᱵᱟᱝᱟᱜᱼᱟ᱾ ᱦᱮᱸ᱾ ᱡᱩᱫᱤ ᱪᱟᱞᱟᱣ ᱦᱩᱭᱩᱜᱼᱟ, ᱦᱟᱱᱮ ᱡᱚᱥᱤᱯᱩᱨ ᱥᱮᱱ ᱛᱮ ᱟᱨᱦᱚᱸ ᱦᱚᱨ ᱢᱮᱱᱟᱜ ᱟᱠᱟᱫᱼᱟ, ᱚᱱᱠᱟᱛᱮ ᱡᱩᱫᱤ ᱜᱟᱹᱰᱤ ᱢᱚᱴᱚᱨ ᱨᱮᱱᱟᱜ ᱥᱩᱵᱤᱫᱷᱟ ᱠᱟᱛᱮᱢ ᱪᱟᱞᱟᱜ ᱠᱷᱟᱱ ᱫᱚ ᱴᱷᱤᱠ ᱜᱮᱭᱟ, ᱟᱨ ᱵᱟᱝᱠᱷᱟᱱ ᱚᱱᱟ ᱦᱚᱨ ᱫᱚᱧ ᱵᱟᱝᱟᱜᱼᱟ᱾ ᱟᱨ ᱟᱯᱮ ᱦᱚᱸᱧ ᱞᱟᱹᱭ ᱟᱯᱮ ᱠᱟᱱᱟ, ᱨᱟᱹᱥᱠᱟᱹ ᱢᱚᱱᱮ ᱛᱮ ᱪᱟᱞᱟᱜ ᱟᱯᱮ, ᱡᱟᱦᱟᱸᱭ ᱠᱚ ᱨᱟᱜ ᱠᱟᱛᱮ ᱯᱮ ᱨᱩᱣᱟᱹᱲᱟ ᱤᱧ ᱞᱮᱠᱟ᱾ ᱤᱱᱟᱹ ᱯᱚᱨᱮ ᱛᱮ ᱫᱚ 17 ᱛᱟᱹᱨᱤᱠᱷ ᱫᱚ ᱯᱩᱨᱟᱹ ᱱᱩᱱᱟᱹᱜ ᱡᱳᱨ ᱞᱟᱸᱜᱟ ᱵᱩᱡᱷᱟᱹᱣ ᱮᱱᱟ᱾ ᱯᱨᱳᱜᱨᱟᱢ ᱛᱟᱦᱮᱸ ᱠᱟᱱᱟ ᱨᱟᱭᱨᱚᱝᱯᱩᱨ ᱥᱟᱭᱤᱰ ᱨᱮ, ᱛᱚ ᱵᱟᱞᱮ ᱪᱟᱞᱟᱣ ᱞᱮᱱᱟ, ᱢᱟᱱᱟ ᱠᱮᱜᱼᱟ ᱞᱤᱧ ᱟᱹᱞᱤᱧ ᱜᱮ᱾ ᱟᱠᱚ ᱫᱚ ᱵᱩᱨᱩ ᱫᱤᱥᱚᱢ ᱜᱤᱫᱽᱨᱟᱹ ᱠᱟᱱᱟ ᱠᱚ, ᱩᱱᱠᱩ ᱫᱚᱠᱚ ᱫᱟᱬᱟ ᱫᱟᱲᱮᱭᱟᱜ ᱠᱟᱱ ᱜᱮᱭᱟ᱾ ᱟᱨ ᱟᱹᱞᱤᱧ ᱢᱟ ᱱᱟᱦᱟᱜ ᱵᱩᱨᱩ ᱫᱤᱥᱚᱢ ᱵᱟᱝᱟ, ᱟᱵᱚ ᱢᱟ ᱦᱤᱡᱩᱜ ᱠᱟᱱᱟ ᱵᱚᱱ ᱱᱚᱜᱼᱚᱭ ᱠᱟᱨ ᱛᱮᱵᱚ ᱫᱟᱬᱟᱱ ᱠᱟᱱᱟ᱾ ᱴᱚᱞᱟ ᱢᱩᱪᱟᱹᱫ ᱨᱮᱦᱚᱸ ᱠᱟᱨ ᱛᱮ ᱫᱮᱞᱟ ᱵᱚ᱾ ᱟᱨ ᱚᱸᱰᱮ ᱡᱩᱫᱤ ᱟᱹᱞᱤᱧ ᱛᱟᱲᱟᱢ ᱛᱮ ᱟᱹᱞᱤᱧᱟᱜ ᱚᱵᱚᱥᱛᱷᱟ ᱛᱟᱦᱮᱱᱟ ᱚᱠᱟ ᱞᱮᱠᱟ ᱴᱷᱤᱠᱟᱹ ᱫᱟᱲᱮᱭᱟᱜ ᱠᱟᱱᱟ ᱵᱮᱱ᱾ 17-18 ᱠᱤᱞᱳᱢᱤᱴᱟᱨ ᱛᱟᱦᱮᱸ᱾ ᱛᱟᱯᱚᱨᱮ 17 ᱛᱟᱹᱨᱤᱠᱷ ᱫᱚᱞᱮ ᱡᱤᱨᱟᱹᱣ ᱮᱱᱟ᱾ 18 ᱛᱟᱹᱨᱤᱠᱷ ᱫᱮᱱ ᱟᱨᱦᱚᱸ ᱞᱮ ᱪᱟᱞᱟᱣ ᱮᱱᱟ ᱦᱟᱱᱟ ᱵᱤᱥᱳᱭ ᱯᱟᱨᱚᱢ᱾ ᱦᱳᱭ, ᱵᱤᱥᱳᱭ ᱯᱟᱨᱚᱢ ᱚᱱᱛᱮ ᱪᱮᱫ ᱟᱹᱛᱩ ᱪᱚ ᱩᱱᱟᱹᱜ ᱩᱭᱦᱟᱹᱨ ᱵᱟᱝ ᱦᱤᱡᱩᱜ ᱠᱟᱱᱟ᱾ ᱚᱸᱰᱮ ᱞᱮ ᱯᱨᱳᱜᱨᱟᱢ ᱠᱮᱜᱼᱟ, ᱚᱸᱰᱮ ᱫᱚ ᱯᱷᱟᱥᱴ ᱯᱨᱟᱭᱤᱡᱽ ᱫᱚ ᱵᱟᱝᱟ, ᱚᱸᱰᱮ ᱫᱚ ᱥᱮᱠᱮᱱᱰ ᱯᱨᱟᱭᱤᱡᱽ ᱞᱮ ᱧᱟᱢ ᱞᱮᱜᱼᱟ᱾ ᱟᱪᱪᱷᱟ, ᱟᱪᱪᱷᱟ᱾ ᱥᱮᱠᱮᱱᱰ ᱯᱨᱟᱭᱤᱡᱽ 4000 ᱞᱮ ᱧᱟᱢ ᱞᱮᱜᱼᱟ᱾ ᱟᱹᱰᱤ ᱠᱩᱥᱤ ᱠᱟᱛᱮ ᱞᱮ ᱨᱩᱣᱟᱹᱲ ᱦᱮᱡ ᱮᱱᱟ᱾ ᱤᱱᱟᱹ ᱯᱚᱨᱮ ᱫᱚ ᱚᱲᱟᱜ ᱛᱮᱞᱮ ᱦᱮᱡ ᱮᱱᱟ᱾ ᱚᱲᱟᱜ ᱠᱷᱚᱱ ᱢᱟ ᱛᱮᱦᱮᱧ ᱱᱚᱜᱼᱚᱭ ᱟᱫᱚ᱾ ᱟᱪᱪᱷᱟ, ᱟᱪᱪᱷᱟ᱾ ᱟᱫᱚ ᱟᱹᱞᱤᱧ ᱯᱟᱥᱴᱟ ᱠᱷᱚᱱ ᱢᱟᱞᱤᱧ ᱞᱟᱹᱭ ᱠᱮᱜᱼᱟ, ᱟᱹᱵᱤᱱ ᱯᱟᱹᱨᱤ ᱪᱮᱫ ᱵᱤᱱ ᱪᱤᱠᱟ ᱠᱮᱜᱼᱟ ᱚᱱᱟ ᱜᱮ ᱢᱟ᱾ ᱟᱪᱪᱷᱟ, ᱟᱪᱪᱷᱟ, ᱴᱷᱤᱠ ᱜᱮᱭᱟ᱾ ᱛᱚᱵᱮ ᱟᱹᱵᱤᱱ ᱫᱚ ᱱᱚᱜᱼᱚ ᱱᱚᱝᱠᱟ, ᱛᱚᱵᱮ ᱚᱲᱟᱜ ᱨᱮ ᱛᱤᱱᱟᱹᱜ ᱫᱤᱱ ᱵᱤᱱ ᱚᱲᱟᱜ ᱨᱮᱫᱚ ᱵᱟᱹᱪᱩᱜ ᱞᱤᱧᱟ᱾ ᱵᱟᱹᱵᱤᱱ ᱛᱟᱦᱮᱸ᱾ ᱚᱱᱮ ᱪᱟᱞᱟᱣ ᱮᱱᱟᱞᱤᱧ 13 ᱛᱟᱹᱨᱤᱠᱷ, 13 ᱛᱟᱹᱨᱤᱠᱷ ᱧᱤᱫᱟᱹ ᱞᱤᱧ ᱛᱟᱦᱮᱸᱭᱮᱱᱟ, ᱪᱟᱞᱟᱣ ᱮᱱᱟᱞᱤᱧ᱾ ᱦᱟᱱᱛᱮ ᱞᱮ ᱪᱟᱞᱟᱣ ᱮᱱᱟ, ᱦᱟᱱᱛᱮ, ᱚᱱᱛᱮ ᱠᱷᱚᱱᱟᱜ ᱞᱮ ᱚᱱᱛᱮ ᱠᱷᱚᱱ ᱰᱟᱭᱨᱮᱠᱴ ᱵᱚᱥ ᱵᱤᱱ ᱥᱟᱵ ᱠᱮᱜᱼᱟ, ᱱᱚᱰᱮ ᱵᱤᱱ ᱱᱚᱰᱮ ᱞᱤᱧ ᱦᱮᱡ ᱟᱠᱟᱱᱟ᱾ ᱚᱸᱰᱮ ᱵᱚᱥ ᱥᱴᱮᱱᱰ ᱨᱮ ᱵᱤᱱ ᱟᱬᱜᱚ ᱟᱠᱟᱱᱟ, ᱚᱸᱰᱮ ᱠᱷᱚᱱ ᱤᱧᱤᱧ ᱯᱤᱠᱟᱯ ᱠᱟᱜ ᱵᱤᱱᱟ᱾ ᱵᱟᱥ᱾ ᱟᱪᱪᱷᱟ, ᱢᱚᱴᱟᱢᱩᱴᱤ ᱱᱩᱠᱤᱱ ᱦᱟᱸᱜ 13 ᱛᱟᱹᱨᱤᱠᱷ ᱠᱷᱚᱱ 20 ᱛᱟᱹᱨᱤᱠᱷ ᱡᱟᱨᱱᱤ ᱠᱤᱱ ᱞᱟᱹᱭ ᱠᱮᱜᱼᱟ᱾ ᱟᱹᱞᱤᱧᱟᱜ ᱡᱟᱨᱱᱤ, ᱥᱚᱨᱤ, 13 ᱛᱟᱹᱨᱤᱠᱷ ᱠᱷᱚᱱ ᱡᱟᱦᱟᱸ ᱪᱷᱩᱴᱤ ᱯᱟᱲᱟᱣ ᱞᱮᱱ ᱛᱟᱵᱚᱱᱟ, ᱪᱷᱩᱴᱤ ᱞᱮᱜᱼᱟ ᱵᱚᱱ᱾ ᱤᱱᱟᱹ ᱢᱟᱲᱟᱝ ᱨᱮᱢᱟ ᱵᱷᱤᱰᱤᱭᱳ ᱠᱚ ᱠᱤᱪᱷᱩ ᱥᱩᱴᱤᱝ ᱞᱮᱱᱟ, ᱚᱱᱟ ᱠᱚ ᱦᱟᱸᱜ ᱵᱚᱱ ᱟᱯᱞᱳᱰᱮᱫ ᱛᱟᱦᱮᱸᱜᱼᱟ, ᱟᱨ ᱵᱷᱤᱰᱤᱭᱳ ᱠᱚ ᱪᱟᱵᱟ ᱟᱠᱟᱱᱟ ᱦᱟᱸᱜ᱾ ᱛᱮᱦᱮᱧ ᱠᱷᱚᱱ ᱱᱚᱜᱼᱚᱭ ᱦᱟᱸᱜ ᱞᱮ ᱥᱩᱴᱤᱝᱮᱜᱼᱟ, ᱥᱩᱴᱤᱝ ᱯᱚᱨᱮ ᱦᱟᱸᱜ ᱟᱨᱦᱚᱸ ᱜᱟᱯᱟ ᱠᱷᱚᱱ ᱴᱷᱤᱠ ᱴᱷᱟᱠ ᱯᱮ ᱪᱟᱹᱞᱩᱜᱼᱟ ᱦᱟᱸᱜ ᱱᱟᱣᱟ ᱵᱷᱤᱰᱤᱭᱳ ᱠᱚ᱾ ᱛᱚ ᱟᱹᱞᱤᱧ ᱫᱚ 13 ᱛᱟᱹᱨᱤᱠᱷ ᱦᱤᱞᱳᱜ ᱫᱚ ᱯᱩᱨᱟᱹ ᱫᱷᱩᱢᱫᱷᱟᱢ ᱢᱤᱫᱴᱟᱝ ᱫᱚᱢᱮ ᱠᱷᱩᱵ ᱨᱟᱹᱥᱠᱟᱹ ᱵᱟᱯᱞᱟ ᱮᱱᱮᱡ᱾ ᱟᱨ ᱱᱚᱰᱮ ᱡᱟᱦᱟᱸ ᱵᱟᱯᱞᱟ ᱱᱚᱰᱮ ᱟᱹᱛᱩ ᱨᱮ, ᱚᱱᱟ ᱨᱮᱱᱟᱜ ᱵᱷᱤᱰᱤᱭᱳ ᱠᱚᱦᱚᱸᱧ ᱟᱲᱟᱜ ᱦᱩᱭ ᱠᱟᱜᱼᱟ, ᱧᱟᱢ ᱠᱟᱜ ᱜᱮᱭᱟ ᱯᱮ᱾ ᱵᱮᱛᱱᱚᱴᱤ ᱞᱮ ᱪᱟᱞᱟᱣ ᱞᱮᱱᱟ ᱵᱟᱹᱦᱩ ᱟᱹᱜᱩ᱾ ᱛᱚ ᱤᱱ ᱦᱤᱞᱳᱜᱟᱜ ᱫᱚ 13 ᱛᱟᱹᱨᱤᱠᱷ, ᱫᱚᱥᱟᱨ ᱢᱟ ᱨᱤᱥᱮᱯᱥᱚᱱ᱾ ᱤᱱ ᱦᱤᱞᱳᱜ ᱦᱚᱸ ᱱᱚᱰᱮ ᱜᱩᱰ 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 ᱴᱟᱢᱟᱠ ᱥᱟᱰᱮ ᱠᱟᱱ ᱛᱟᱦᱮᱸᱫ᱾ ᱟᱪᱪᱷᱟ, 13, 14 ᱪᱟᱵᱟᱭᱮᱱᱟ᱾ ᱪᱟᱵᱟᱭᱮᱱᱟ᱾ 15 ᱛᱟᱹᱨᱤᱠᱷ ᱫᱚ ᱦᱟᱸᱜ ᱚᱱᱟ ᱠᱚᱨᱮᱱᱟᱜ ᱞᱟᱸᱜᱟ ᱡᱤᱨᱟᱹᱣ ᱵᱟᱠᱷᱨᱟ ᱜᱮ ᱦᱟᱸᱜ ᱠᱟᱹᱴᱤᱡ ᱦᱟᱸᱜ ᱡᱤᱨᱟᱹᱣ ᱵᱟᱲᱟ ᱦᱩᱭᱱᱟ, ᱨᱮᱥᱴ ᱦᱟᱛᱟᱣ ᱮᱱᱟ᱾ 16 ᱛᱟᱹᱨᱤᱠᱷ ᱢᱟ ᱜᱩᱨᱩ ᱠᱩᱱᱟᱹᱢᱤ᱾ ᱦᱮᱸ᱾ 16 ᱛᱟᱹᱨᱤᱠᱷ ᱫᱚ ᱜᱩᱨᱩ ᱠᱩᱱᱟᱹᱢᱤ᱾ ᱜᱩᱨᱩ ᱠᱩᱱᱟᱹᱢᱤ ᱠᱷᱚᱱ ᱱᱮᱣᱛᱟ ᱦᱮᱡ ᱮᱱᱟ ᱱᱚᱣᱟ ᱥᱩᱨ ᱠᱚᱨᱮ᱾ ᱟᱞᱮ ᱱᱚᱣᱟ ᱠᱚᱨᱮ ᱜᱩᱨᱩ ᱠᱩᱱᱟᱹᱢᱤ ᱠᱚ ᱢᱟᱱᱟᱣ ᱵᱟᱛᱟᱣ ᱵᱟᱲᱟ ᱠᱮᱜᱼᱟ᱾ ᱛᱚ ᱯᱟᱠᱟᱯᱟᱠᱤ ᱠᱚᱨᱮ ᱟᱨ ᱵᱟᱝ ᱱᱟᱭᱤᱴ ᱯᱨᱳᱜᱨᱟᱢ ᱠᱚ ᱛᱟᱦᱮᱸ ᱠᱟᱱᱟ, ᱮᱱ ᱦᱤᱞᱳᱜ ᱫᱚ ᱟᱹᱞᱤᱧ ᱦᱚᱸ ᱱᱮᱣᱛᱟ ᱞᱤᱧ ᱯᱟᱲᱟᱣ ᱞᱮᱜᱼᱟ᱾ ᱛᱟᱨ ᱢᱟᱱᱮ ᱟᱹᱞᱤᱧ ᱞᱮᱠᱟ ᱟᱹᱵᱤᱱ ᱦᱚᱸ? ᱦᱳᱭ, ᱯᱨᱳᱜᱨᱟᱢ, ᱮᱱ ᱦᱤᱞᱳᱜ ᱫᱚ ᱯᱨᱳᱜᱨᱟᱢ ᱠᱚ ᱠᱟᱹᱴᱤᱡ ᱮᱝᱠᱚᱨᱤᱝ ᱠᱚ ᱤᱭᱟᱹ ᱦᱩᱭᱱᱟ, ᱢᱚᱡᱽ ᱢᱚᱡᱽᱞᱤᱥ ᱵᱟᱲᱟ ᱠᱮᱜᱼᱟ ᱞᱮ᱾ ᱛᱚ ᱯᱟᱠᱟᱯᱟᱠᱤ ᱚᱱᱟ ᱠᱚᱨᱮᱱᱟᱜ ᱵᱷᱤᱰᱤᱭᱳ ᱠᱚᱦᱚᱸ ᱵᱮᱱᱟᱣ ᱦᱩᱭ ᱟᱠᱟᱱ ᱜᱮᱭᱟ, ᱚᱠᱟ ᱠᱚᱪᱚᱝ ᱟᱲᱟᱜ ᱵᱟᱲᱟ ᱦᱩᱭ ᱟᱠᱟᱱᱟ᱾ ᱜᱩᱨᱩ ᱠᱩᱱᱟᱹᱢᱤ ᱯᱟᱲᱟᱣᱮᱱᱟ 16 ᱛᱟᱹᱨᱤᱠᱷ᱾ 16 ᱛᱟᱹᱨᱤᱠᱷ᱾ 17 ᱛᱟᱹᱨᱤᱠᱷ ᱠᱷᱟᱱ ᱜᱮ ᱟᱨᱦᱚᱸ ᱵᱟᱹᱨᱤᱯᱟᱫᱟ ᱨᱮ ᱜᱩᱨᱩ ᱠᱩᱱᱟᱹᱢᱤ ᱯᱨᱳᱜᱨᱟᱢ᱾ ᱦᱮᱸ᱾ ᱵᱟᱹᱨᱤᱯᱟᱫᱟ ᱥᱴᱮᱥᱚᱱ ᱵᱟᱡᱟᱨ ᱨᱮ᱾ ᱥᱴᱮᱥᱚᱱ ᱵᱟᱡᱟᱨ᱾ ᱚᱸᱰᱮ ᱫᱚᱢᱮ ᱦᱚᱲ ᱠᱚ ᱡᱟᱣᱨᱟ ᱞᱮᱱᱟ, ᱜᱟᱫᱮᱞ ᱜᱟᱫᱮᱞ ᱦᱚᱲ᱾ ᱚᱸᱰᱮ ᱦᱚᱸᱞᱤᱧ ᱪᱟᱞᱟᱣ ᱞᱮᱱᱟ, ᱚᱸᱰᱮ ᱦᱚᱸ ᱮᱴᱮᱱᱰ ᱠᱟᱹᱴᱤᱡ ᱧᱮᱞ ᱵᱟᱲᱟ, ᱠᱟᱹᱴᱤᱡ ᱨᱟᱹᱥᱠᱟᱹ ᱨᱚᱢᱚᱡᱽ ᱵᱟᱠᱷᱨᱟ᱾ ᱟᱹᱰᱤ ᱜᱟᱱ ᱦᱚᱲ ᱠᱚ ᱦᱮᱡ ᱞᱮᱱᱟ ᱡᱮᱦᱮᱛᱩ᱾ ᱚᱸᱰᱮᱱᱟᱜ 17 ᱛᱟᱹᱨᱤᱠᱷ ᱚᱸᱰᱮ ᱪᱟᱵᱟᱭᱮᱱᱟ᱾ ᱟᱪᱪᱷᱟ, 18 ᱛᱟᱹᱨᱤᱠᱷ ᱦᱮᱡ ᱠᱟᱛᱮᱫ ᱦᱟᱸᱜ ᱱᱚᱜᱼᱚᱭ ᱠᱟᱹᱴᱤᱡ ᱨᱮᱥᱴ ᱵᱟᱲᱟ ᱦᱩᱭ ᱟᱠᱟᱱᱟ, ᱵᱩᱡᱷᱟᱹᱣ᱾ 18 ᱛᱟᱹᱨᱤᱠᱷ ᱫᱚ ᱦᱟᱸᱜ ᱚᱱᱠᱟ ᱫᱚ ᱪᱮᱫ ᱦᱚᱸ ᱯᱨᱳᱜᱨᱟᱢ ᱠᱚᱫᱚ ᱵᱟᱝ ᱛᱟᱦᱮᱸ ᱠᱟᱱᱟ᱾ ᱟᱪᱪᱷᱟ, 19 ᱛᱟᱹᱨᱤᱠᱷ ᱫᱚ ᱯᱟᱨᱥᱚᱱᱟᱞ ᱠᱟᱹᱢᱤ ᱠᱚ ᱡᱟᱦᱟᱸ ᱜᱮ ᱛᱟᱦᱮᱸ ᱠᱟᱱᱟ ᱦᱟᱸᱜ, ᱱᱚᱣᱟ ᱯᱟᱠᱷᱟᱯᱟᱠᱷᱤ ᱨᱮ᱾ ᱦᱳᱭ, ᱦᱳᱭ᱾ ᱡᱤᱨᱟᱹᱜ ᱢᱟ ᱵᱟᱝᱟ ᱦᱟᱸᱜ, ᱱᱤᱭᱟᱹ ᱯᱟᱠᱷᱟᱯᱟᱠᱷᱤ ᱨᱮ ᱵᱞᱚᱠ ᱠᱚᱨᱮ ᱡᱟᱦᱟᱸ ᱠᱚ ᱯᱟᱨᱥᱚᱱᱟᱞ ᱠᱟᱹᱢᱤ ᱠᱟᱹᱴᱤᱡ ᱠᱟᱹᱴᱤᱡ ᱠᱟᱹᱢᱤ ᱠᱚ ᱛᱟᱦᱮᱸ ᱠᱟᱱᱟ, ᱪᱷᱩᱴᱤᱭᱟᱹ ᱠᱟᱹᱢᱤ ᱢᱮᱱ ᱫᱚ ᱦᱟᱸᱜ ᱱᱩᱠᱤᱱᱟᱜ ᱟᱫᱷᱟᱨ ᱠᱟᱨᱰ, ᱤᱭᱟᱹ, ᱥᱚᱨᱤ, ᱟᱫᱷᱟᱨ ᱠᱟᱨᱰ ᱤᱧ ᱞᱟᱹᱭᱮᱜᱼᱟ, ᱯᱟᱱ ᱠᱟᱨᱰ᱾ PAN card. PAN card ᱵᱟᱝ ᱵᱮᱱᱟᱣ ᱞᱮᱱᱟ, ᱱᱩᱠᱤᱱᱟᱜ ᱯᱟᱱ ᱠᱟᱨᱰ ᱵᱮᱱᱟᱣ ᱦᱩᱭᱱᱟ᱾ ᱟᱨ ᱤᱱᱟᱹ ᱵᱟᱫᱮ ᱟᱠᱟᱣᱩᱱᱴ ᱨᱮ, ᱵᱮᱝᱠ ᱟᱠᱟᱣᱩᱱᱴ ᱠᱚ ᱱᱩᱠᱤᱱᱟᱜ ᱠᱟᱹᱴᱤᱡ ᱮᱴᱤᱮᱢ ᱠᱚ ᱵᱟᱝ ᱵᱮᱱᱟᱣ ᱦᱩᱭ ᱞᱮᱱᱟ, ᱚᱱᱟ ᱠᱚᱦᱚᱸ ᱮᱴᱤᱮᱢ ᱠᱚ ᱵᱮᱱᱟᱣ ᱦᱩᱭᱱᱟ᱾ ᱛᱚ ᱠᱷᱟᱹᱞᱤ ᱟᱠᱟᱣᱩᱱᱴ ᱛᱮ ᱛᱟᱦᱮᱸ ᱠᱟᱱᱟ, ᱢᱟᱱᱮ ᱚᱱᱮ ᱚᱱᱠᱟ ᱡᱚ ᱠᱟᱹᱴᱤᱡ ᱠᱟᱹᱴᱤᱡ ᱠᱟᱹᱢᱤ ᱠᱚ ᱡᱟᱦᱟᱸ ᱜᱮ᱾ 19 ᱛᱟᱹᱨᱤᱠᱷ ᱪᱟᱵᱟ᱾ 19 ᱛᱟᱹᱨᱤᱠᱷ ᱪᱟᱵᱟ, ᱱᱚᱜᱼᱚᱭ ᱦᱟᱸᱜ 20 ᱛᱟᱹᱨᱤᱠᱷ᱾ 20 ᱛᱟᱹᱨᱤᱠᱷ ᱫᱚ ᱯᱟᱞᱮ ᱟᱹᱞᱤᱧ ᱟᱹᱜᱩ ᱞᱟᱹᱜᱤᱫ ᱦᱮᱱᱟᱝ ᱠᱷᱚᱱ ᱦᱟᱸᱰᱮ ᱵᱤᱱ ᱥᱮᱛᱟᱜ ᱠᱷᱚᱱ ᱞᱤᱧ ᱦᱚᱨᱦᱚ ᱠᱟᱜᱼᱟ᱾ ᱚᱠᱟ ᱵᱚᱥ ᱛᱮᱠᱤᱱ ᱦᱤᱡᱩᱜ ᱠᱟᱱᱟ? ᱯᱷᱳᱱ ᱢᱟ ᱵᱟᱝ ᱞᱟᱜᱟᱜ ᱠᱟᱱ ᱛᱟᱹᱵᱤᱱᱟ᱾ ᱛᱟᱨᱯᱚᱨᱮ ᱦᱩᱭᱩᱜ ᱠᱟᱱᱟ, ᱥᱩᱭᱤᱪ ᱚᱯᱷ ᱮᱱ ᱛᱟᱵᱤᱱᱟ᱾ ᱟᱹᱞᱤᱧ ᱦᱚᱸ ᱵᱟᱹᱞᱤᱧ ᱵᱟᱲᱟᱭᱟ᱾ ᱭᱟ, ᱯᱷᱳᱱ ᱴᱟ ᱥᱩᱭᱤᱪ ᱚᱯᱷ ᱮᱱ ᱛᱟᱵᱤᱱᱟ᱾ ᱯᱷᱳᱱ ᱫᱚ ᱟᱹᱞᱤᱧ ᱫᱚ ᱦᱟᱱᱛᱮ ᱠᱷᱚᱱ ᱱᱚᱜᱼᱚᱭ ᱴᱷᱤᱠᱟᱹ ᱫᱟᱲᱮᱭᱟᱜ ᱠᱟᱱ ᱜᱮᱭᱟ᱾ ᱪᱟᱨᱡᱽ ᱵᱟᱹᱱᱩᱜᱼᱟ, ᱤᱭᱟᱹ ᱚᱠᱟᱨᱮᱢ ᱪᱟᱨᱡᱟ? ᱯᱷᱳᱱ ᱥᱩᱭᱤᱪ ᱚᱯᱷ᱾ ᱚᱠᱟᱨᱮ? ᱟᱫᱚ ᱠᱷᱟᱹᱞᱤ ᱱᱤᱱᱟᱹᱜ ᱤᱧ ᱟᱸᱡᱚᱢ ᱧᱟᱢ ᱞᱮᱜᱼᱟ ᱡᱮ ᱵᱚᱥ ᱛᱮᱞᱤᱧ ᱪᱟᱞᱟᱜ ᱠᱟᱱᱟ, ᱚᱠᱟ ᱵᱚᱥ ᱛᱮ ᱚᱱᱟ ᱫᱚ ᱵᱟᱹᱧ ᱠᱩᱞᱤ ᱫᱟᱲᱮᱭᱟᱜᱼᱟ, ᱯᱷᱳᱱ ᱢᱟ ᱥᱩᱭᱤᱪ ᱚᱯᱷ ᱮᱱᱟ᱾ ᱟᱹᱞᱤᱧ ᱦᱚᱸ ᱢᱟᱲᱟᱝ ᱢᱟ ᱵᱟᱹᱞᱤᱧ ᱵᱟᱲᱟᱭᱟ ᱡᱮ ᱟᱹᱞᱤᱧ ᱚᱠᱟ ᱵᱚᱥ ᱛᱮᱞᱤᱧ ᱪᱟᱞᱟᱜᱼᱟ, ᱚᱱᱟ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱤᱱᱟᱹ ᱛᱟᱭᱚᱢ ᱤᱧ ᱦᱚᱸ ᱚᱲᱟᱜ ᱨᱮ ᱴᱮᱱᱥᱚᱱ᱾ ᱴᱮᱱᱥᱚᱱ, ᱦᱤᱡᱩᱜ ᱟᱹᱠᱤᱱ ᱥᱮ ᱵᱟᱝᱟ, ᱪᱚᱸᱫᱟᱭᱟᱹᱧ ᱥᱮ ᱵᱟᱝᱟ? ᱡᱩᱫᱤ ᱪᱚᱸᱫᱟᱭᱟ, ᱚᱱᱮ ᱡᱮ ᱡᱚᱢ, ᱚᱱᱟ ᱫᱚ 5 ᱫᱤᱱ ᱜᱟᱱᱮᱢ ᱡᱚᱢᱟ? ᱚᱱᱟ ᱜᱮᱛᱚ᱾ ᱟᱪᱪᱷᱟ, ᱚᱱᱟ ᱠᱷᱟᱹᱛᱤᱨ ᱯᱷᱳᱱ ᱥᱩᱭᱤᱪ ᱚᱯᱷ ᱠᱷᱟᱹᱛᱤᱨ ᱥᱮᱛᱟᱜ ᱠᱷᱚᱱᱤᱧ ᱦᱚᱨᱦᱚ ᱠᱟᱜ ᱵᱮᱱᱟ, ᱦᱚᱨᱦᱚ, ᱡᱟᱦᱳ 5-6 ᱜᱷᱚᱱᱴᱟ ᱦᱚᱨᱦᱚ ᱛᱟᱭᱚᱢ ᱢᱤᱫᱴᱮᱱ ᱵᱚᱥ ᱦᱮᱡ ᱮᱱᱟ, ᱚᱸᱰᱮ ᱠᱷᱚᱡ ᱵᱟᱨ ᱦᱚᱲ ᱠᱚᱝᱠᱟ ᱠᱚᱝᱠᱤ ᱠᱤᱱ ᱟᱬᱜᱚᱭᱮᱱᱟ ᱟᱨ ᱩᱱᱠᱤᱱ ᱫᱚᱠᱤᱱ ᱛᱟᱦᱮᱸ ᱠᱟᱱᱟ ᱟᱹᱵᱤᱱ, ᱵᱩᱡᱷᱟᱹᱣ ᱥᱮ? ᱤᱱᱟᱹ ᱯᱚᱨᱮ ᱚᱸᱰᱮ ᱦᱟᱸᱜ ᱜᱟᱹᱰᱤ ᱨᱮ ᱫᱮᱡ ᱠᱟᱛᱮ ᱦᱟᱸᱜ ᱱᱚᱜᱼᱚᱭ ᱞᱮ ᱥᱮᱴᱮᱨ ᱟᱠᱟᱱᱟ᱾ ᱢᱚᱴᱟᱢᱩᱴᱤ ᱵᱮᱥ ᱛᱮᱜᱮ ᱦᱟᱸᱜ ᱱᱚᱣᱟ ᱟᱞᱮᱭᱟᱜ ᱚᱱᱮ 7-8 ᱫᱤᱱ ᱡᱟᱦᱟᱸ ᱪᱷᱩᱴᱤ 13 ᱛᱟᱹᱨᱤᱠᱷ ᱠᱷᱚᱡ ᱛᱟᱦᱮᱸ ᱠᱟᱱ ᱛᱟᱞᱮᱭᱟ 20 ᱛᱟᱹᱨᱤᱠᱷ ᱫᱷᱟᱹᱵᱤᱡ, ᱚᱱᱟ ᱢᱚᱴᱟᱢᱩᱴᱤ ᱟᱹᱰᱤ ᱵᱷᱟᱹᱜᱤ ᱞᱮ ᱮᱱᱡᱚᱭ ᱠᱮᱜᱼᱟ᱾ ᱟᱨ ᱵᱩᱨᱩ ᱠᱩᱱᱟᱹᱢᱤ ᱚᱠᱛᱚ ᱢᱟ ᱜᱚᱴᱟ ᱜᱮ ᱵᱚᱸᱜᱟ ᱵᱩᱨᱩ ᱠᱚ ᱦᱩᱭᱩᱜᱼᱟ, ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱢᱟᱱᱟᱣ ᱵᱟᱠᱷᱨᱟ᱾ ᱛᱚ ᱚᱱᱟ ᱠᱚ ᱦᱟᱸᱜ ᱟᱹᱰᱤ ᱜᱟᱱ ᱡᱟᱭᱜᱟ ᱠᱚᱨᱮ ᱠᱚ ᱢᱟᱱᱟᱣ ᱵᱟᱛᱟᱣ ᱠᱟᱜᱼᱟ, ᱟᱹᱰᱤ ᱵᱮᱥ ᱜᱮ᱾ ᱩᱱᱠᱩ ᱠᱚᱦᱚᱸ ᱠᱚ ᱮᱱᱡᱚᱭ ᱠᱟᱜᱼᱟ, ᱟᱯᱮ ᱠᱚᱦᱚᱸ ᱯᱮ ᱮᱱᱡᱚᱭ ᱠᱟᱜᱼᱟ᱾ ᱛᱚ ᱢᱚᱴᱟᱢᱩᱴᱤ ᱠᱟᱹᱢᱤ ᱪᱟᱵᱟ ᱟᱠᱟᱱᱟ᱾ ᱱᱤᱛᱚᱜ ᱫᱚ ᱦᱟᱸᱜ ᱚᱱᱮ ᱛᱮᱦᱮᱧ ᱠᱷᱚᱡ ᱜᱮ ᱦᱟᱸᱜ ᱱᱚᱜᱼᱚᱭ ᱦᱟᱸᱜ ᱛᱮᱦᱮᱧ ᱠᱤᱱ ᱥᱮᱴᱮᱨ ᱟᱠᱟᱱᱟ, ᱡᱟᱥᱴ ᱛᱮᱦᱮᱧ ᱫᱚ ᱦᱟᱸᱜ ᱞᱮ ᱡᱤᱨᱟᱹᱣ ᱧᱚᱜᱚᱜᱼᱟ᱾ ᱜᱟᱯᱟ ᱠᱷᱚᱱ ᱯᱩᱨᱟᱹ ᱥᱩᱴᱤᱝ ᱞᱮ ᱥᱴᱟᱨᱴᱟ᱾ ᱡᱳᱨᱥᱳᱨ ᱪᱷᱩᱴᱟᱹᱣ ᱦᱩᱭᱩᱜᱼᱟ ᱱᱟᱦᱟᱜ᱾ ᱴᱷᱤᱠ ᱜᱮᱭᱟ, ᱛᱚᱵᱮ ᱛᱮᱦᱮᱧ ᱟᱞᱮᱭᱟᱜ ᱮᱠᱥᱯᱤᱨᱤᱭᱮᱱᱥ ᱞᱮ ᱞᱟᱹᱭ ᱥᱚᱫᱚᱨ ᱠᱮᱜᱼᱟ, 7 ᱫᱤᱱ ᱵᱷᱤᱛᱤᱨ ᱨᱮ ᱪᱮᱫ ᱠᱚᱞᱮ ᱪᱤᱠᱟᱹ ᱠᱮᱜᱼᱟ, ᱟᱹᱠᱤᱱ ᱪᱮᱫ ᱠᱤᱱ ᱪᱤᱠᱟᱹ ᱠᱮᱜᱼᱟ, ᱟᱨ ᱟᱹᱞᱤᱧ ᱪᱮᱫ ᱠᱚᱞᱤᱧ ᱪᱤᱠᱟᱹ ᱠᱮᱜᱼᱟ᱾ ᱟᱨ ᱛᱚᱵᱮ ᱱᱚᱣᱟ ᱵᱷᱤᱰᱤᱭᱳ ᱫᱚ ᱴᱷᱤᱠ ᱜᱮᱭᱟ, ᱜᱟᱹᱰᱤ ᱠᱚ ᱚᱲᱟᱜ ᱥᱮᱱ ᱵᱚᱱ ᱟᱫᱮᱨᱟ ᱥᱮ ᱪᱮᱫ? ᱪᱚᱞᱚ, ᱪᱚᱞᱚ᱾ ᱱᱚᱰᱮ ᱜᱮ ᱱᱚᱣᱟ ᱦᱟᱸᱜ ᱟᱞᱮ ᱚᱲᱟᱜ ᱠᱩᱞᱦᱤ ᱥᱮᱫ ᱨᱮᱜᱮ ᱞᱮ ᱛᱤᱸᱜᱩ ᱟᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾